ᱟᱨ ᱢᱤᱫ ᱦᱚᱲ ᱠᱚᱢᱮᱱᱴ ᱟᱠᱟᱫᱼᱟᱭ, "ᱫᱟᱫᱟ, ᱦᱤᱞᱤᱭᱟ ᱦᱚᱴᱚᱜ ᱪᱚᱨᱵᱤ ᱰᱷᱮᱨ ᱟᱠᱟᱱᱟ᱾" ᱢᱮᱛᱟᱭ ᱢᱮ ᱜᱮᱫ ᱤᱫᱤ ᱠᱟᱛᱮ ᱜᱷᱩᱜᱽᱱᱤ ᱥᱟᱞᱟᱜ ᱛᱮᱭᱟᱨ ᱠᱟᱛᱮ ᱡᱚᱢ ᱢᱮ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱹᱧ᱾ ᱠᱤᱪᱷᱤ ᱜᱷᱟᱹᱲᱤᱡ ᱞᱟᱦᱟ ᱨᱮᱜᱮ ᱡᱟᱥᱴ ᱵᱮᱨᱮᱫ ᱟᱠᱟᱱᱟᱹᱧ᱾ ᱵᱮᱨᱮᱫ ᱠᱟᱛᱮ ᱡᱟᱥᱴ ᱵᱨᱟᱥ ᱟᱨ ᱯᱷᱮᱥ ᱣᱟᱥ ᱛᱮᱫ ᱠᱚᱨᱟᱣ ᱠᱟᱹᱧ ᱟᱨ ᱟᱹᱣᱨᱤ ᱵᱨᱮᱠᱯᱷᱟᱥᱴ ᱠᱚ ᱠᱚᱨᱟᱭᱟᱹᱧ, ᱠᱟᱹᱢᱤ ᱠᱚ ᱟᱹᱣᱨᱤ ᱠᱚᱨᱟᱭᱟᱹᱧ, ᱪᱮᱫ ᱫᱚ ᱵᱟᱝ ᱦᱩᱭ ᱠᱟᱱᱟ᱾ ᱮᱠᱪᱩᱭᱮᱞᱤ ᱟᱨ ᱠᱤᱪᱷᱩ ᱫᱤᱱ ᱯᱚᱨᱮ ᱥᱳᱱᱟ ᱪᱷᱩᱴᱤ ᱦᱟᱛᱟᱣ ᱞᱟᱹᱜᱤᱫ ᱱᱟᱦᱟᱜ ᱯᱨᱟᱭ 10 ᱫᱤᱱ ᱜᱟᱱ ᱞᱟᱹᱜᱤᱫ, ᱛᱚ ᱚᱱᱟ ᱠᱷᱟᱹᱛᱤᱨ ᱛᱮ ᱱᱤᱛᱚᱜ ᱠᱟᱹᱴᱤᱡ ᱰᱤᱭᱩᱴᱤ ᱨᱮᱱᱟᱜ ᱯᱨᱮᱥᱟᱨ ᱛᱟᱦᱮᱱ ᱠᱟᱱᱟ᱾ ᱛᱚ ᱩᱱᱤ ᱡᱚᱠᱷᱚᱱ ᱡᱟᱹᱯᱤᱫ ᱜᱮᱭᱟ, ᱩᱱᱤ ᱥᱟᱶᱛᱮ ᱤᱧ ᱦᱚᱸ ᱥᱟᱭᱤᱰ ᱨᱮ ᱜᱤᱛᱤᱡ ᱜᱤᱭᱟᱹᱧ᱾ ᱛᱚ ᱜᱚᱞᱯᱚ ᱜᱚᱞᱯᱚ ᱛᱮ ᱠᱤ ᱢᱳᱵᱟᱭᱤᱞ ᱧᱮᱞ ᱧᱮᱞ ᱛᱮ ᱤᱧ ᱦᱚᱸ ᱡᱟᱹᱯᱤᱫ ᱜᱚᱫ ᱜᱤᱭᱟᱹᱧ᱾ ᱚᱱᱟ ᱫᱚ ᱡᱚᱢ ᱵᱟᱲᱟ ᱠᱟᱛᱮ ᱡᱟᱹᱯᱤᱫ ᱟᱠᱟᱫᱟᱭ, ᱤᱧ ᱦᱚᱸ ᱤᱧ ᱞᱟᱹᱜᱤᱫ ᱛᱮᱭᱟᱨ ᱠᱟᱛᱮ ᱜᱮ ᱫᱚᱦᱚ ᱠᱟᱹᱧ᱾ ᱟᱨ ᱱᱤᱛᱚᱜ ᱡᱚᱢᱟᱹᱧ ᱱᱟᱦᱟᱜ, ᱡᱚᱢ ᱵᱟᱲᱟ ᱠᱟᱛᱮ ᱛᱟᱨᱯᱚᱨᱮ ᱚᱲᱟᱜ ᱨᱮᱱᱟᱜ ᱢᱚᱴᱟᱢᱩᱴᱤ ᱠᱟᱹᱢᱤ ᱠᱚ ᱡᱮᱜᱩᱞᱳ ᱛᱟᱦᱮᱱ ᱜᱮᱭᱟ ᱟᱨᱠᱤ, ᱚᱱᱟ ᱠᱚ ᱠᱚᱨᱟᱣ ᱠᱟᱛᱮ ᱛᱟᱨᱯᱚᱨ ᱛᱩᱯᱩᱱᱟᱹᱧ ᱱᱟᱦᱟᱜ᱾ ᱟᱨ ᱪᱚᱞᱚ ᱥᱳᱱᱟ ᱫᱮᱠᱷᱟᱭᱮᱫ ᱯᱮᱭᱟᱹᱧ ᱡᱟᱹᱯᱤᱫᱮᱜᱼᱟᱭ᱾ ᱱᱟᱭᱤᱴ ᱰᱤᱭᱩᱴᱤ ᱛᱟᱦᱮᱸ ᱞᱮᱠᱷᱟᱱ ᱱᱚᱣᱟ ᱜᱮ ᱯᱨᱚᱵᱞᱮᱢ᱾ ᱛᱚ ᱪᱚᱞᱚ, ᱱᱚᱜᱼᱚᱭ ᱵᱮᱱᱟᱣ ᱠᱟᱛᱮ ᱜᱮ ᱫᱚᱦᱚ ᱠᱟᱹᱧ, ᱱᱚᱣᱟ ᱱᱤᱛᱚᱜ ᱡᱚᱢᱟᱹᱧ᱾ ᱱᱚᱣᱟ ᱫᱚ ᱤᱧ ᱳᱴᱥ ᱛᱮᱜᱮ ᱵᱮᱱᱟᱣ ᱜᱤᱭᱟᱹᱧ᱾ ᱛᱮᱦᱮᱧᱟᱜ ᱵᱨᱮᱠᱯᱷᱟᱥᱴ ᱱᱚᱣᱟ, ᱥᱳᱱᱟ ᱦᱚᱸ ᱱᱚᱣᱟ ᱜᱮ ᱡᱚᱢ ᱠᱟᱛᱮ ᱡᱟᱹᱯᱤᱫ ᱟᱠᱟᱭ, ᱟᱨ ᱤᱧ ᱞᱟᱹᱜᱤᱫ ᱵᱮᱱᱟᱣ ᱠᱟᱛᱮ ᱜᱮ ᱫᱚᱦᱚ ᱞᱟᱹᱭ ᱱᱤᱛᱚᱜ ᱡᱚᱢ ᱞᱟᱹᱜᱤᱫ᱾ ᱟᱨ ᱮᱠᱷᱮᱱᱟᱜ ᱫᱚ ᱵᱟᱝ ᱡᱚᱢᱟᱹᱧ, ᱥᱟᱶᱛᱮ ᱢᱤᱫᱴᱟᱝ ᱠᱟᱭᱨᱟ ᱦᱚᱸ ᱡᱚᱢᱟᱹᱧ᱾ ᱡᱚᱢ ᱵᱟᱲᱟ ᱠᱚ ᱠᱚᱢᱯᱞᱤᱴ, ᱟᱫᱚ ᱛᱟᱲᱟᱛᱟᱲᱤ ᱨᱚᱯᱚᱲ ᱠᱟᱹᱱᱟᱹᱧ ᱟᱨ ᱠᱟᱹᱢᱤ ᱦᱚᱸ ᱠᱟᱹᱢᱤ ᱞᱟᱹᱜᱤᱫ, ᱵᱟᱝᱠᱷᱟᱱ ᱞᱮᱴᱚᱜ ᱟᱹᱧ᱾ ᱟᱨ ᱡᱚᱜ ᱵᱟᱲᱟ ᱦᱩᱭ ᱠᱮᱜ ᱟᱨ ᱫᱟᱜ ᱠᱚ ᱵᱷᱚᱨᱟ ᱨᱮᱱᱟᱜ ᱛᱟᱦᱮᱸ ᱞᱮᱱᱟ, ᱚᱱᱟ ᱠᱚ ᱵᱷᱚᱨᱟ ᱠᱮᱜ᱾ ᱟᱨ ᱟᱞᱚᱯᱮ ᱞᱟᱹᱭᱟ, ᱵᱟᱹᱴᱤ ᱜᱟᱥᱟᱣ ᱵᱮᱥ ᱵᱟᱝ ᱵᱩᱡᱷᱟᱹᱜ ᱜᱮ, ᱪᱮᱫ ᱫᱚ ᱠᱟᱹᱢᱤ ᱵᱮᱥ ᱵᱟᱝ ᱵᱩᱡᱷᱟᱹᱜ ᱜᱮ, ᱠᱤᱱᱛᱩ ᱠᱚᱨᱟᱣ ᱦᱩᱭᱩᱜ ᱜᱮᱭᱟ᱾ ᱛᱚ ᱪᱚᱞᱚ, ᱵᱟᱹᱴᱤ ᱟᱹᱰᱤ ᱜᱟᱱ ᱢᱮᱱᱟᱜᱼᱟ, ᱫᱮᱠᱷᱟᱭ ᱯᱮ, ᱩᱱᱟᱹᱜ ᱜᱟᱱ ᱯᱩᱨᱟᱹ ᱡᱚᱢᱟ ᱟᱠᱟᱹᱧ᱾ ᱛᱚ ᱱᱚᱣᱟ ᱱᱤᱛᱚᱜ ᱜᱟᱥᱟᱣ ᱦᱩᱭᱩᱜᱼᱟ, ᱟᱨ ᱱᱚᱣᱟ ᱦᱚᱸ ᱯᱟᱨᱪᱷᱟ ᱫᱚ ᱯᱟᱨᱪᱷᱟ ᱜᱮᱭᱟ, ᱛᱟᱣ ᱱᱚᱣᱟ ᱠᱚ ᱠᱟᱹᱴᱤᱡ ᱧᱩᱨ ᱟᱠᱟᱱᱟ, ᱱᱚᱣᱟ ᱠᱚ ᱠᱟᱹᱴᱤᱡ ᱯᱟᱨᱪᱷᱟ ᱦᱩᱭᱩᱜᱼᱟ᱾ ᱟᱨ ᱱᱚᱰᱮ ᱫᱟᱜ ᱞᱚᱞᱚ ᱠᱟᱹᱧ, ᱫᱟᱜ ᱞᱚᱞᱚ ᱦᱩᱭ ᱠᱟᱹᱧ ᱛᱩᱯᱩᱱ ᱞᱟᱹᱜᱤᱫ᱾ ᱯᱷᱟᱭᱱᱟᱞᱤ ᱯᱷᱟᱭᱱᱟᱞᱤ ᱵᱟᱹᱴᱤ ᱜᱟᱥᱟ ᱠᱚᱢᱯᱞᱤᱴ᱾ ᱱᱚᱰᱮ ᱡᱷᱚᱛᱚ ᱫᱚᱦᱚ ᱠᱟᱜ ᱤᱧ ᱜᱟᱥᱟ ᱠᱟᱛᱮ᱾ ᱟᱨ ᱱᱚᱜᱼᱚᱭ ᱤᱧ ᱵᱮᱱᱟᱣ ᱠᱮᱜ ᱤᱧ ᱤᱧ ᱞᱟᱹᱜᱤᱫ ᱠᱟᱹᱴᱤᱡ ᱪᱩᱞᱩᱝ ᱠᱚᱯᱷᱤ᱾ ᱛᱮᱦᱮᱧ ᱫᱚ ᱜᱨᱤᱱ ᱴᱤ ᱫᱚ ᱵᱟᱝ ᱧᱩᱭᱮᱜ ᱤᱧ, ᱛᱮᱦᱮᱧ ᱫᱚ ᱠᱚᱯᱷᱤ ᱧᱩᱭᱮᱜ ᱤᱧ᱾ ᱚᱞᱴᱟᱨᱱᱮᱴ ᱠᱟᱛᱮ ᱜᱮ ᱧᱩᱭ ᱜᱤᱭᱟᱹᱧ, ᱛᱤᱨᱮ ᱛᱤᱨᱮ ᱢᱩᱰ ᱦᱩᱭᱩᱜ ᱜᱮᱭᱟ ᱜᱨᱤᱱ ᱴᱤ ᱧᱩᱭ ᱜᱤᱭᱟᱹᱧ, ᱛᱤᱨᱮ ᱛᱤᱨᱮ ᱱᱚᱝᱠᱟ ᱠᱚᱯᱷᱤ ᱠᱚ ᱧᱩᱭ ᱜᱤᱭᱟᱹᱧ᱾ ᱟᱨ ᱱᱚᱣᱟ ᱫᱚ ᱮᱠᱷᱮᱱᱟᱜ ᱜᱮ, ᱱᱚᱣᱟ ᱨᱮᱫᱚ ᱪᱤᱱᱤ ᱟᱨ ᱛᱚᱣᱟ ᱫᱚ ᱵᱟᱝ ᱢᱮᱥᱟ ᱟᱠᱟᱜ ᱟᱹᱧ᱾ ᱟᱨ ᱱᱤᱛᱚᱜ ᱠᱟᱹᱴᱤᱡ ᱞᱟᱸᱜᱟ ᱵᱟᱲᱟ ᱟᱠᱟᱱᱟᱹᱧ ᱥᱮ, ᱚᱱᱟ ᱠᱚ ᱵᱟᱹᱴᱤ ᱠᱚ ᱜᱟᱥᱟ ᱠᱮᱜ ᱟᱹᱧ, ᱟᱹᱰᱤ ᱜᱟᱱ ᱠᱟᱹᱢᱤ ᱠᱮᱜ ᱟᱹᱧ, ᱟᱹᱰᱤ ᱜᱟᱱ᱾ ᱛᱚ ᱚᱱᱟ ᱠᱷᱟᱹᱛᱤᱨ ᱛᱮ ᱱᱤᱛᱚᱜ ᱫᱩᱲᱩᱵ ᱫᱩᱲᱩᱵ ᱱᱚᱣᱟ ᱠᱟᱹᱴᱤᱡ ᱧᱩᱭᱟᱹᱧ ᱟᱨ ᱥᱟᱶᱛᱮ ᱟᱯᱮ ᱠᱚᱣᱟᱜ ᱠᱚᱢᱮᱱᱴ ᱨᱮᱱᱟᱜ ᱨᱤᱯᱞᱟᱭ ᱦᱚᱸ ᱮᱢ ᱫᱚᱨᱠᱟᱨ ᱥᱮ, ᱚᱱᱟ ᱠᱚ ᱨᱤᱯᱞᱟᱭ ᱵᱟᱲᱟᱭᱟᱹᱧ᱾ ᱟᱨᱚ ᱪᱚᱸᱫᱟ ᱵᱟᱥᱟᱝ ᱠᱚ ᱢᱮᱱᱟᱜᱼᱟ, ᱠᱟᱹᱢᱤ ᱚᱠᱟᱨᱮ ᱪᱟᱵᱟᱜᱼᱟ? ᱤᱧ ᱫᱚ ᱵᱷᱟᱵᱤ ᱠᱤᱧ ᱪᱟᱵᱟᱭᱮᱱᱟ, ᱟᱹᱣᱨᱤ ᱪᱟᱵᱟᱜᱼᱟ, ᱱᱤᱛᱚᱜ ᱪᱚᱸᱫᱟ ᱵᱟᱥᱟᱝ ᱠᱚ ᱢᱮᱱᱟᱜᱼᱟ᱾ ᱛᱚ ᱱᱚᱝᱠᱟ ᱜᱮ ᱪᱟᱹᱞᱩᱜ ᱛᱤᱧᱟ ᱱᱟᱦᱟᱜ᱾ ᱟᱨ ᱦᱳᱭ, ᱚᱠᱚᱭ ᱠᱚᱯᱮ ᱟᱹᱞᱤᱧᱟᱜ ᱪᱮᱱᱮᱞ ᱛᱮ ᱱᱟᱣᱟ ᱜᱮᱭᱟ ᱯᱮ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱢᱟᱨᱮ ᱢᱟᱨᱮ ᱡᱮ ᱥᱚᱨᱴᱥ ᱠᱚ ᱢᱮᱱᱟᱜᱼᱟ ᱚᱱᱟ ᱠᱚ ᱧᱮᱞ ᱛᱟᱵᱚᱱ ᱯᱮ᱾ ᱛᱚ ᱪᱚᱞᱚ, ᱡᱟᱹᱥᱛᱤ ᱵᱚᱠ ᱵᱚᱠ ᱵᱟᱝ ᱠᱚᱨᱟᱣ ᱠᱟᱛᱮ ᱠᱟᱹᱴᱤᱡ ᱪᱩᱞᱩᱝ ᱧᱩ ᱞᱮᱜᱤᱧ ᱱᱚᱣᱟ᱾ ᱠᱳᱱᱳ ᱴᱮᱥᱴ ᱵᱟᱝᱟ, ᱜᱨᱤᱱ ᱴᱤ ᱞᱮᱠᱟ ᱱᱚᱣᱟ ᱦᱚᱸ ᱠᱳᱱᱳ ᱴᱮᱥᱴ ᱵᱟᱝᱟ, ᱢᱚᱱᱮ ᱦᱩᱭᱩᱜ ᱠᱟᱱᱟ ᱮᱠᱷᱮᱱ ᱫᱟᱜ ᱜᱮ ᱧᱩᱭᱮᱜ ᱤᱧ, ᱢᱮᱱᱠᱷᱟᱱ ᱱᱚᱣᱟ ᱵᱮᱥ ᱜᱮᱭᱟ, ᱚᱱᱟ ᱠᱷᱟᱹᱛᱤᱨ ᱛᱮ ᱧᱩᱭᱮᱜ ᱤᱧ᱾ ᱛᱩᱯᱩ ᱵᱟᱲᱟ ᱠᱚ ᱦᱩᱭᱮᱱ ᱛᱤᱧᱟ ᱟᱨ ᱤᱧ ᱯᱩᱨᱟᱹ ᱥᱟᱡᱽ ᱥᱟᱯᱲᱟᱣ ᱠᱟᱛᱮ ᱨᱮᱰᱤ᱾ ᱟᱨ ᱦᱟᱱᱛᱮ ᱨᱮ ᱥᱳᱱᱟ ᱦᱚᱸ ᱵᱮᱨᱮᱫ ᱦᱩᱭᱱᱟᱭ ᱟᱨ ᱤᱧᱟᱹᱜ ᱪᱚᱸᱫᱟ ᱵᱟᱥᱟᱝ ᱦᱚᱸ ᱠᱚᱢᱯᱞᱤᱴ, ᱚᱱᱟ ᱢᱟ ᱵᱟᱝ ᱫᱮᱠᱷᱟ ᱫᱟᱲᱮ ᱞᱮᱭᱟᱹᱧ ᱛᱮᱦᱮᱧ᱾ ᱟᱨ ᱛᱮᱦᱮᱧ ᱫᱚ ᱟᱹᱰᱤ ᱥᱤᱢᱯᱚᱞ ᱵᱟᱞᱟ ᱜᱮ ᱛᱮᱭᱟᱨ ᱟᱠᱟᱫᱟᱹᱧ, ᱚᱱᱟ ᱠᱷᱟᱹᱛᱤᱨ ᱛᱮ ᱵᱟᱝ ᱫᱮᱠᱷᱟ ᱠᱟᱹᱧ᱾ ᱱᱚᱰᱮ ᱫᱟᱠᱟ ᱵᱟᱹᱭᱥᱟᱹᱣ ᱦᱩᱭ ᱠᱟᱹᱧ ᱟᱨ ᱱᱚᱰᱮ ᱰᱟᱞᱢᱟ ᱜᱮ ᱵᱮᱱᱟᱣ ᱠᱟᱹᱧ ᱛᱮᱦᱮᱧ ᱫᱚ᱾ ᱛᱮᱦᱮᱧ ᱫᱚ ᱮᱠᱫᱚᱢ ᱦᱟᱞᱠᱟ ᱜᱮ, ᱠᱷᱟᱹᱞᱤ ᱰᱟᱞᱢᱟ ᱟᱨ ᱫᱟᱠᱟ᱾ ᱟᱨ ᱥᱳᱱᱟ ᱦᱚᱸ ᱵᱮᱨᱮᱫ ᱦᱩᱭ ᱠᱟᱱᱟᱭ᱾ ᱵᱟᱝ ᱛᱩᱯᱩᱱᱟ? ᱫᱟᱜ ᱞᱚᱞᱚ ᱦᱩᱭ ᱠᱟᱹᱧ᱾ ᱳᱭ᱾ ᱪᱮᱫᱟᱜ ᱮᱲᱮ ᱠᱟᱛᱷᱟ ᱢᱮᱛᱟᱜ ᱠᱚᱣᱟᱢ? ᱤᱧ ᱥᱮᱛᱟᱜ ᱨᱮᱜᱮ ᱛᱩᱯᱩ ᱠᱟᱛᱮ ᱡᱟᱹᱯᱤᱫ ᱟᱠᱟᱫ᱾ ᱚ, ᱛᱩᱯᱩ ᱠᱟᱱᱟᱢ ᱠᱤ? ᱵᱟᱭ ᱵᱟᱲᱟᱭᱟ, ᱢᱟᱱᱮ ᱵᱷᱟᱵᱤ ᱯᱮ, ᱥᱟᱶ ᱛᱮᱜᱮ ᱛᱟᱦᱮᱱ ᱠᱟᱱᱟᱞᱤᱧ ᱟᱨ ᱵᱟᱭ ᱵᱟᱲᱟᱭᱟ ᱛᱩᱯᱩ ᱠᱟᱹᱱᱟᱹᱧ᱾ ᱟᱨ ᱤᱧ ᱟᱢ ᱞᱟᱹᱜᱤᱫ ᱞᱚᱞᱚ ᱫᱟᱜ ᱵᱮᱱᱟᱣ ᱟᱠᱟᱫ ᱫᱚᱧ᱾ ᱟᱢ ᱞᱟᱹᱜᱤᱫ ᱫᱚ ᱞᱚᱞᱚ ᱫᱟᱜ ᱵᱮᱱᱟᱣ ᱟᱠᱟᱫ ᱤᱧ᱾ ᱛᱤᱱᱟᱹᱜ ᱴᱟᱹᱣᱴᱨᱤ ᱦᱚᱲ᱾ ᱮᱭ, ᱴᱟᱹᱣᱴᱨᱤ ᱚᱱᱠᱟ ᱟᱞᱚᱢ ᱞᱟᱹᱭᱟ, ᱡᱷᱚᱛᱚ ᱴᱟᱹᱣᱴᱨᱤ ᱜᱮ ᱵᱷᱟᱹᱵᱤᱭᱟᱠᱚ, ᱚᱱᱠᱟ ᱟᱞᱚᱢ ᱞᱟᱹᱭᱟ᱾ ᱦᱳᱭ᱾ ᱦᱟᱴ, ᱚᱱᱠᱟ ᱟᱞᱚᱢ ᱞᱟᱹᱭᱟ, ᱡᱷᱚᱛᱚ ᱚᱱᱠᱟ ᱜᱮ ᱵᱷᱟᱹᱵᱤᱭᱟᱠᱚ᱾ ᱛᱩᱯᱩᱱ ᱜᱤᱧ ᱠᱤ ᱥᱮᱛᱟᱜ ᱵᱮᱲᱟ? ᱚ, ᱥᱚᱨᱤ, ᱦᱤᱲᱤᱧ ᱞᱮᱭ᱾ ᱮᱠᱪᱩᱭᱮᱞᱤ ᱢᱤᱫ ᱫᱤᱱ ᱥᱮᱛᱟᱜ ᱨᱮ ᱟᱨ ᱢᱤᱫ ᱫᱤᱱ, ᱚ ᱦᱚ, ᱟᱛᱮ ᱤᱧ ᱢᱟ ᱚᱯᱷᱤᱥ ᱠᱷᱚᱱ ᱦᱮᱡ ᱠᱟᱛᱮ ᱜᱮ ᱛᱩᱯᱩ ᱞᱮᱱᱟᱢ᱾ ᱚ ᱦᱚ᱾ ᱟᱨ ᱥᱮᱛᱟᱜ ᱵᱮᱲᱟ ᱩᱱᱤ ᱜᱮ ᱫᱟᱜ ᱞᱚᱞᱚ ᱞᱮ, ᱚᱱᱠᱟ ᱫᱚ ᱵᱟᱝ ᱡᱮ ᱤᱧ ᱞᱚᱞᱚ ᱡᱚᱝ ᱠᱟᱹᱱᱟᱹᱧ᱾ ᱮ ᱢᱟ, ᱤᱧ ᱛᱟᱦᱞᱮ ᱱᱤᱛᱚᱜ ᱟᱨ ᱢᱤᱫ ᱡᱟᱭᱜᱟ ᱫᱟᱜ ᱞᱚᱞᱚ ᱜᱤᱧ ᱵᱟᱰᱟᱭᱟ ᱟᱢ ᱞᱟᱹᱜᱤᱫ᱾ ᱚᱱᱟ ᱫᱚ ᱠᱷᱟᱹᱞᱤ ᱵᱷᱤᱰᱤᱭᱳ ᱨᱮ ᱫᱮᱠᱷᱟ ᱞᱟᱹᱜᱤᱫ ᱡᱮ ᱧᱮᱞ ᱯᱮ ᱛᱤᱱᱟᱹᱝ ᱥᱮᱵᱟᱭ ᱠᱟᱹᱱᱟᱹᱧ, ᱟᱯᱮ ᱫᱟᱫᱟ ᱠᱮ ᱟᱯᱮ ᱛᱮᱧᱟᱝ ᱛᱤᱱᱟᱹᱝ᱾ ᱵᱟᱝᱟ, ᱮᱠᱪᱩᱭᱮᱞᱤ ᱤᱧ ᱛᱩᱯᱩ ᱞᱟᱹᱜᱤᱫ ᱤᱧᱟᱹᱜ ᱞᱚᱞᱚ ᱠᱮᱜ ᱛᱚ ᱟᱢ ᱞᱟᱹᱜᱤᱫ ᱦᱚᱸ ᱞᱚᱞᱚ ᱛᱟᱨᱟ ᱠᱮᱜ, ᱚᱱᱠᱟ ᱟᱞᱚᱢ ᱞᱟᱹᱭᱟ, ᱡᱷᱚᱛᱚ ᱦᱚᱲ ᱵᱷᱟᱹᱵᱤᱭᱟᱠᱚ ᱠᱤ ᱴᱟᱹᱣᱴᱟᱹᱨᱤᱭᱟᱹ ᱜᱮ᱾ ᱢᱟᱱᱮ ᱛᱤᱱᱟᱹᱜ ᱨᱟᱹᱥᱠᱟᱹ, ᱢᱟᱱᱮ ᱡᱟᱹᱯᱤᱫ ᱠᱷᱚᱱ ᱵᱮᱨᱮᱫ ᱠᱟᱛᱮ ᱜᱮ ᱟᱯᱮ ᱠᱚᱣᱟᱜ ᱠᱚᱢᱮᱱᱴ ᱨᱮᱱᱟᱜ ᱨᱤᱯᱞᱟᱭ᱾ ᱤᱧ ᱯᱨᱟᱭ ᱛᱚ ᱨᱤᱯᱞᱟᱭ ᱮᱢ ᱦᱩᱭ ᱠᱟᱜ ᱠᱚᱣᱟᱹᱧ᱾ ᱟᱨ ᱢᱤᱫ ᱦᱚᱲ ᱠᱚᱢᱮᱱᱴ ᱟᱠᱟᱫ, "ᱫᱟᱫᱟ, ᱦᱤᱞᱤᱭᱟ ᱦᱚᱴᱚᱜ ᱪᱚᱨᱵᱤ ᱰᱷᱮᱨ ᱟᱠᱟᱱᱟ᱾" ᱚᱠᱚᱭ ᱠᱚᱢᱮᱱᱴ ᱟᱠᱟᱫ ᱵᱤᱱ ᱡᱮ ᱤᱧᱟᱹᱜ ᱦᱚᱴᱚᱜ ᱨᱮᱱᱟᱜ ᱪᱚᱨᱵᱤ ᱵᱟᱲᱦᱟᱣ ᱟᱠᱟᱱᱟ, ᱛᱚ ᱟᱹᱵᱤᱱ ᱦᱤᱡᱩᱜ ᱵᱤᱱ, ᱜᱮᱫ ᱠᱟᱛᱮ ᱤᱫᱤ ᱵᱤᱱ᱾ ᱟᱨ ᱜᱷᱩᱜᱽᱱᱤ ᱥᱟᱞᱟᱜ ᱵᱮᱱᱟᱣ ᱠᱟᱛᱮ ᱡᱚᱢ ᱵᱤᱱ᱾ ᱟᱞᱮ ᱱᱚᱰᱮ ᱛᱟᱞᱟ ᱛᱟᱞᱟ ᱨᱮ ᱟᱹᱞᱤᱧ ᱢᱮᱨᱚᱢ ᱨᱮᱱᱟᱜ ᱪᱚᱨᱵᱤ ᱟᱹᱜᱩᱭ ᱜᱮᱭᱟᱞᱤᱧ᱾ ᱦᱳᱭ, ᱦᱳᱭ᱾ ᱯᱷᱮᱴ ᱡᱮᱴᱟ ᱞᱟᱹᱭ ᱜᱮᱭᱟ ᱠᱚ, ᱦᱳᱭ᱾ ᱚᱱᱟ ᱪᱚᱨᱵᱤ ᱟᱹᱜᱩᱭ ᱜᱮᱭᱟᱞᱤᱧ ᱟᱨ ᱜᱷᱩᱜᱽᱱᱤ ᱡᱚᱢ ᱜᱮᱭᱟᱞᱤᱧ᱾ ᱢᱟᱱᱮ ᱜᱷᱩᱜᱽᱱᱤ ᱵᱮᱱᱟᱣ ᱦᱚᱪᱚ ᱠᱟᱛᱮ᱾ ᱦᱳᱭ, ᱚᱱᱟ ᱪᱚᱨᱵᱤ ᱫᱚ ᱮᱢᱱᱤ ᱩᱛᱩ ᱩᱱᱟᱹᱜᱴᱟ ᱵᱮᱥ ᱵᱟᱝ ᱵᱩᱡᱷᱟᱹᱜ ᱜᱮᱭᱟ, ᱜᱷᱩᱜᱽᱱᱤ ᱥᱟᱞᱟᱜ ᱟᱹᱰᱤ ᱴᱮᱥᱴᱤ ᱵᱩᱡᱷᱟᱹᱜ ᱜᱮᱭᱟ ᱥᱮ? ᱟᱹᱰᱤ ᱫᱤᱱ ᱦᱩᱭᱱᱟ ᱡᱚᱢᱟᱢ ᱥᱮ? ᱟᱹᱰᱤ ᱜᱟᱱ ᱡᱟᱭᱜᱟ ᱡᱚᱢ ᱦᱚᱪᱚ ᱠᱟᱫᱤᱧᱟᱭ᱾ ᱟᱨ ᱢᱤᱫ ᱫᱷᱟᱣ ᱟᱹᱜᱩᱭᱟᱞᱟᱝ ᱥᱮ? ᱤᱪᱪᱷᱟ ᱢᱟ ᱢᱮᱱᱟᱜᱼᱟ ᱱᱤᱛᱚᱜ᱾ ᱤᱪᱪᱷᱟ ᱢᱮᱱᱟᱜ ᱜᱮᱭᱟ, ᱮᱫᱤᱠᱮ ᱴᱮᱥᱴᱤ ᱴᱮᱥᱴᱤ ᱡᱚᱢᱟᱜ, ᱮᱫᱤᱠᱮ ᱟᱹᱞᱤᱧᱟᱜ ᱪᱚᱨᱵᱤ ᱵᱟᱲᱦᱟᱜ ᱠᱟᱱᱟ᱾ ᱪᱚᱨᱵᱤ, ᱟᱨᱚ ᱡᱩᱫᱤ ᱪᱚᱨᱵᱤ ᱡᱚᱢᱟᱞᱤᱧ ᱢᱮᱨᱚᱢᱟᱜ, ᱛᱚ ᱟᱹᱞᱤᱧᱟᱜ ᱟᱨᱚ ᱪᱚᱨᱵᱤ ᱵᱟᱲᱦᱟᱣ ᱤᱫᱤᱜᱼᱟ᱾ ᱛᱚ ᱚᱱᱟ ᱠᱷᱟᱹᱛᱤᱨ ᱠᱟᱹᱴᱤᱡ ᱠᱚᱱᱴᱨᱳᱞ ᱨᱮ ᱢᱮᱱᱟᱜ ᱞᱤᱧᱟ᱾ ᱛᱮᱦᱮᱧᱟᱜ ᱧᱮᱞ ᱠᱮᱜᱼᱟ ᱯᱮ ᱰᱟᱞᱢᱟ ᱜᱮ ᱵᱮᱱᱟᱣ ᱠᱮᱫᱟ᱾ ᱟᱯᱮ ᱠᱷᱟᱹᱞᱤ ᱢᱚᱴᱟ ᱢᱚᱴᱟ ᱢᱮᱛᱟᱭ ᱠᱟᱱᱟ ᱯᱮ, ᱚᱱᱟ ᱠᱷᱟᱹᱛᱤᱨ ᱛᱮ ᱡᱚᱢ ᱦᱚᱸ ᱵᱟᱭ ᱮᱢᱟᱹᱧ ᱠᱟᱱᱟ᱾ ᱟᱡ ᱢᱟ ᱢᱚᱴᱟ ᱢᱮᱛᱟᱭ ᱠᱟᱱᱟ, ᱟᱞᱚᱯᱮ ᱢᱚᱴᱟ ᱢᱮᱛᱟᱭᱟ, ᱵᱟᱠᱷᱟᱱ ᱤᱧᱟᱹᱜ ᱡᱚᱢᱟᱜ ᱵᱚᱱᱫᱚᱜ ᱠᱟᱱ ᱛᱤᱧᱟ᱾ ᱟᱨ ᱤᱧ ᱢᱟ ᱢᱚᱴᱟ ᱵᱟᱝ ᱠᱟᱹᱱᱟᱹᱧ ᱥᱮ, ᱛᱚ ᱩᱱᱤ ᱞᱟᱹᱭᱟ, "ᱵᱟᱝ, ᱤᱧ ᱦᱚᱸ ᱵᱟᱹᱧ ᱡᱚᱢ ᱮᱫᱟ, ᱟᱢ ᱦᱚᱸ ᱵᱟᱢ ᱡᱚᱢᱟ᱾" ᱡᱚᱛᱚ ᱦᱚᱲ ᱢᱚᱴᱟ ᱢᱮᱛᱟᱜ ᱞᱟᱝᱟ ᱠᱚ᱾ ᱤᱧ ᱞᱟᱹᱜᱤᱫ ᱩᱱᱤ ᱫᱚ ᱞᱟᱹᱭᱟ, "ᱡᱷᱚᱛᱚ ᱦᱚᱲ ᱢᱚᱴᱟ ᱢᱮᱛᱟᱜ ᱞᱟᱝᱟ ᱠᱚ᱾" ᱚᱱᱟ ᱴᱟᱭᱤᱢ ᱨᱮᱫᱚ ᱤᱧ ᱢᱮᱥᱟᱧ ᱠᱟᱱᱟ᱾ ᱟᱨ ᱦᱚᱞᱟ ᱡᱮᱢᱛᱤ ᱧᱮᱞ ᱟᱠᱟᱫ ᱯᱮ ᱢᱤᱫᱴᱮᱱ ᱵᱷᱤᱰᱤᱭᱳ ᱨᱮ ᱟᱹᱜᱩ ᱞᱮᱭᱟ ᱚᱱᱟ ᱫᱚᱠᱟᱱ ᱠᱷᱚᱱ 10 ᱴᱟᱠᱟ ᱨᱮᱱᱟᱜ ᱚᱱᱟ ᱤᱭᱟᱹ, ᱚᱱᱟ ᱡᱚᱢ ᱡᱚᱠᱷᱟᱡ ᱫᱚ ᱢᱤᱫ ᱡᱚᱠᱷᱟ ᱵᱟᱭ ᱵᱷᱟᱹᱵᱤ ᱞᱮᱭᱟ ᱡᱮ ᱵᱟᱝᱟ ᱢᱚᱴᱟ ᱢᱮᱛᱟᱹᱧ ᱠᱟᱱᱟ ᱠᱚ, ᱦᱟᱯᱮ ᱚᱱᱟ ᱫᱚ ᱥᱮᱭᱟᱨ ᱞᱟᱹᱜᱤᱫ ᱩᱱᱤ ᱦᱚᱸ ᱠᱟᱹᱴᱤᱡ ᱪᱩᱞᱩᱝ ᱢᱚᱴᱟ ᱦᱚᱪᱚ ᱵᱟᱝᱟ, ᱚᱱᱟ ᱡᱚᱠᱷᱟ ᱫᱚ ᱡᱚᱢ ᱠᱟᱜ ᱜᱤᱧ᱾ ᱦᱚᱞᱟ ᱡᱮ ᱫᱮᱠᱷᱟ ᱠᱮᱫ ᱯᱮ ᱚᱱᱟ ᱜᱳᱞ ᱜᱳᱞ ᱵᱟᱞᱟ, ᱚᱱᱟ ᱡᱮ ᱤᱭᱟᱹ ᱵᱟᱞᱟ ᱚᱱᱟ ᱫᱚ ᱨᱟᱝᱠᱷᱟ ᱞᱮᱠᱟ ᱠᱟᱰᱚᱨ ᱠᱟᱰᱚᱨ ᱡᱚᱢ ᱠᱮᱜᱼᱟᱭ᱾ ᱤᱧ ᱡᱮᱛᱮ ᱵᱷᱤᱰᱤᱭᱳ ᱧᱮᱞ ᱠᱮᱜᱼᱟᱹᱧ, ᱤᱧ ᱠᱚ ᱩᱞᱤ ᱫᱟᱜ ᱠᱚ ᱡᱚᱨᱚᱭᱮᱱ ᱛᱤᱧᱟ᱾ ᱞᱚ ᱵᱩᱡᱷᱟᱹᱣ ᱜᱮᱭᱟ᱾ ᱥᱟᱣᱩᱱᱰ ᱜᱮ ᱚᱱᱠᱟ ᱛᱟᱦᱮᱸ ᱞᱮᱱᱟ᱾ ᱱᱤᱛᱚᱜ ᱫᱷᱟᱹᱵᱤᱡ ᱦᱚᱸ ᱩᱞᱤ ᱫᱟᱜ ᱠᱚ ᱡᱚᱨᱚᱜ ᱠᱟᱱ ᱛᱤᱧᱟ᱾ ᱟᱨ ᱡᱚᱢᱟᱢ ᱛᱚ ᱥᱮ ᱵᱟᱝᱟ? ᱛᱮᱦᱮᱧ ᱫᱚ ᱱᱟᱦᱟᱜ ᱡᱚᱢᱟᱜ ᱫᱚ ᱵᱷᱤᱰᱤᱭᱳ ᱨᱮ ᱵᱟᱭ ᱵᱮᱱᱟᱜᱼᱟ᱾ ᱪᱮᱫᱟᱜ ᱥᱮ ᱛᱮᱦᱮᱧ ᱠᱷᱟᱨᱟᱯ ᱜᱮ ᱵᱮᱱᱟᱣ ᱟᱠᱟᱫ, ᱵᱩᱡᱷᱟᱹᱣ ᱧᱟᱢᱚᱜ ᱠᱟᱱᱟ, ᱤᱧ ᱵᱩᱡᱷᱟᱹᱣ ᱧᱟᱢ ᱟᱠᱟᱫᱟᱹᱧ᱾ ᱛᱮᱦᱮᱧ ᱪᱮᱫ ᱫᱮᱠᱷᱟ ᱯᱮ? ᱰᱟᱞᱢᱟ ᱟᱨ ᱫᱟᱠᱟ᱾ ᱛᱚ ᱚᱱᱟ ᱦᱚᱸ ᱫᱮᱠᱷᱟᱣ ᱦᱚᱪᱚ ᱠᱚᱯᱮ, ᱡᱚᱛᱚ ᱦᱚᱲ ᱵᱟᱰᱟᱭ ᱞᱮᱜᱮ ᱠᱚ ᱡᱮ ᱪᱮᱫ ᱡᱚᱢ ᱜᱮᱭᱟᱭ, ᱤᱧ ᱪᱮᱫ ᱡᱚᱢ ᱜᱤᱭᱟᱹᱧ᱾ ᱟᱨ ᱦᱮᱞᱳ, ᱵᱮᱰᱴᱟ ᱜᱩᱪᱷᱟᱹᱭ ᱢᱮ ᱱᱟ᱾ ᱜᱩᱪᱷᱟᱹ ᱜᱮ ᱛᱚ, ᱟᱢ ᱧᱮᱞ ᱢᱮ᱾ ᱚᱱᱟ ᱠᱚ ᱤᱧ ᱜᱩᱪᱷᱟᱹ ᱠᱟᱛᱮ ᱡᱚᱠᱷᱚᱱ ᱮᱢ ᱞᱮᱫ ᱢᱮ ᱡᱟᱹᱯᱤᱫ ᱞᱟᱹᱜᱤᱫ, ᱚᱱᱠᱟ ᱜᱮ ᱟᱢ ᱵᱮᱨᱮᱫ ᱞᱟᱦᱟᱨᱮ ᱚᱱᱠᱟ ᱜᱮ ᱜᱩᱪᱷᱟᱹ ᱠᱟᱛᱮ ᱮᱢᱟᱹᱧ᱾ ᱩᱱᱤ ᱡᱟᱹᱯᱤᱫ ᱠᱷᱚᱱ ᱵᱮᱨᱮᱫ ᱮᱱᱟᱭ, ᱤᱧ ᱡᱟᱹᱯᱤᱫ ᱛᱮ ᱪᱟᱞᱟᱣ ᱮᱱᱟᱹᱧ᱾ ᱛᱚ ᱜᱩᱪᱷᱟᱹ ᱠᱟᱛᱮ ᱛᱤᱥ ᱮ ᱮᱢᱟ ᱠᱟᱫᱤᱧᱟ? ᱦᱚᱞᱟ ᱟᱹᱭᱩᱵ ᱜᱩᱪᱷᱟᱹ ᱞᱮᱫ ᱤᱧ ᱥᱮ? ᱦᱮᱸ? ᱦᱚᱞᱟ ᱟᱹᱭᱩᱵ ᱜᱩᱪᱷᱟᱹ ᱠᱟᱛᱮ ᱡᱟᱹᱯᱤᱫ ᱞᱮᱫ ᱤᱧ᱾ ᱛᱤᱥ ᱦᱚᱸ? ᱦᱚᱞᱟ ᱟᱹᱭᱩᱵ᱾ ᱛᱚ ᱟᱹᱭᱩᱵ ᱛᱮ ᱠᱚ ᱪᱮᱫ ᱚᱱᱠᱟ ᱜᱮ ᱡᱟᱹᱯᱤᱫ ᱞᱮᱭᱟ? ᱟᱨ ᱱᱚᱣᱟ ᱠᱚ ᱛᱤᱥ ᱜᱮᱫᱟᱢ? ᱵᱟᱵᱟ ᱞᱮᱠᱟ ᱧᱮᱞᱚᱜ ᱠᱟᱱᱟ, ᱯᱩᱨᱟᱹ ᱦᱟᱲᱟᱢ ᱞᱮᱠᱟ᱾ ᱟᱨ ᱛᱮᱦᱮᱧ ᱦᱚᱸ ᱩᱵ ᱠᱚ ᱞᱚᱦᱚᱫ ᱟᱠᱟᱹᱧ, ᱱᱤᱛᱚᱜ ᱢᱤᱛᱟᱹᱧ ᱢᱟᱥᱟᱡᱽ ᱟᱹᱧᱟᱭ᱾ ᱮᱭ, 2 ᱫᱤᱱ ᱞᱟᱦᱟ ᱨᱮᱜᱮ ᱠᱚᱨᱟᱣ ᱞᱮᱭᱟ, ᱢᱟᱱᱮ ᱱᱩᱭ ᱤᱱᱟᱹ ᱠᱳᱱᱳ ᱤᱭᱟᱹ ᱪᱟᱵᱟ ᱟᱠᱟᱫᱟᱭ, ᱢᱟᱱᱮ ᱢᱟᱥᱟᱡᱽ ᱦᱟᱛᱟᱣ ᱞᱟᱹᱜᱤᱫ ᱩᱱᱤ ᱵᱚᱦᱚᱜ ᱦᱚᱸ ᱚᱫᱟᱭᱮᱜᱼᱟᱭ ᱵᱟᱨ ᱵᱟᱨ᱾ ᱢᱟᱱᱮ ᱚᱱᱟ ᱢᱟᱥᱟᱡᱽ ᱮᱛᱚ ᱢᱚᱥᱛ ᱵᱩᱡᱷᱟᱹᱜ ᱠᱟᱱᱟ, ᱪᱮᱫᱟᱜ ᱵᱟᱝ ᱦᱟᱛᱟᱣᱤᱧ? ᱛᱚ ᱱᱤᱛᱚᱜ ᱠᱟᱹᱴᱤᱡ ᱪᱩᱞᱩᱝ ᱦᱟᱞᱠᱟ ᱦᱟᱞᱠᱟ ᱨᱚᱦᱚᱲ ᱞᱮᱠᱷᱟᱱ ᱚᱱᱟ ᱫᱚ ᱱᱟᱦᱟᱜ ᱛᱮᱦᱮᱧ ᱵᱞᱚᱜ ᱵᱷᱤᱰᱤᱭᱳ ᱨᱮ ᱫᱮᱠᱷᱟᱭᱟ᱾ ᱦᱮᱸ ᱥᱮ ᱵᱟᱝ? ᱚᱱᱟ ᱫᱚ ᱵᱟᱭ ᱫᱮᱠᱷᱟᱭᱟ, ᱥᱚᱨᱤ, ᱥᱚᱨᱤ᱾ ᱟᱪᱪᱷᱟ, ᱫᱮᱠᱷᱟᱭ, ᱪᱚᱞᱚ᱾ ᱪᱚᱞᱚ, ᱫᱮᱠᱷᱟᱭ, ᱚᱱᱟ ᱫᱚ ᱱᱟᱦᱟᱜ ᱵᱟᱭ ᱫᱮᱠᱷᱟᱭᱟ᱾ ᱫᱮᱠᱷᱟᱭ, ᱫᱮᱠᱷᱟᱭ, ᱫᱮᱠᱷᱟᱭ᱾ ᱟᱨ ᱛᱟᱭᱱᱚᱢ ᱛᱮᱞᱮ ᱵᱟᱭ ᱥᱚᱵ ᱠᱟᱹᱢᱤ ᱦᱚᱪᱚᱧᱟ᱾ ᱵᱟᱝᱟ, ᱵᱟᱝᱟ᱾ ᱛᱮᱦᱮᱧ ᱚᱱᱟ ᱵᱷᱤᱰᱤᱭᱳ ᱨᱮ ᱫᱮᱠᱷᱟᱭ ᱱᱟᱦᱟᱜ, ᱱᱤᱛᱚᱜ ᱱᱚᱣᱟ ᱠᱟᱹᱴᱤᱡ ᱪᱩᱞᱩᱝ ᱨᱚᱦᱚᱲ ᱞᱮᱠᱷᱟᱱ᱾ ᱤᱧ ᱢᱟᱲᱟᱝ ᱨᱮ ᱢᱟᱱᱟ ᱞᱤᱫᱤᱧ ᱥᱮ, ᱟᱫᱚ ᱵᱟᱝ ᱢᱟᱥᱟᱡᱽ ᱢᱮ, ᱥᱚᱫᱟ ᱵᱮᱲᱟ ᱪᱮᱫ ᱢᱟᱥᱟᱡᱽ ᱦᱟᱛᱟᱣᱮᱜᱼᱟ? ᱟᱨ ᱛᱮᱦᱮᱧ ᱵᱷᱤᱰᱤᱭᱳ ᱫᱮᱠᱷᱟᱣ ᱞᱮᱠᱷᱟᱱ ᱢᱟ ᱵᱟᱫᱷᱮ ᱨᱮ ᱠᱚᱨᱟᱣ ᱦᱩᱭᱩᱜ ᱛᱤᱧᱟ᱾ ᱢᱚᱢᱛᱟ ᱫᱤᱫᱤ ᱵᱟᱰᱟᱭ ᱜᱮᱭᱟ ᱯᱮ ᱥᱮ? ᱵᱟᱝ ᱞᱟᱹᱭ ᱧᱚᱜ, ᱚᱠᱚᱭ ᱠᱚ ᱠᱩᱥᱤᱭᱟᱭ ᱜᱮᱭᱟ ᱯᱮ? ᱛᱚ ᱩᱱᱤ ᱮᱨᱤᱭᱟ ᱨᱤᱱᱤᱡ ᱠᱟᱹᱱᱟᱹᱧ, ᱛᱚ ᱚᱠᱚᱭ ᱠᱚ ᱵᱟᱯᱮ ᱠᱩᱥᱤᱭᱟᱭ ᱜᱮᱭᱟ? ᱤᱧ ᱪᱮᱫ ᱦᱚᱸ ᱵᱟᱝ ᱞᱟᱹᱭᱮᱫ ᱟᱹᱧ ᱩᱱᱤ ᱦᱟᱲᱟᱢᱟᱜ ᱵᱤᱥᱚᱭ ᱛᱮ, ᱟᱢ ᱦᱚᱸ ᱟᱞᱚᱢ ᱤᱧᱤᱡ ᱯᱤᱥᱤ ᱵᱤᱥᱚᱭ ᱛᱮ᱾ ᱟᱨᱮ, ᱟᱞᱮ ᱥᱚᱨᱠᱟᱨ ᱥᱤᱫᱷᱟ ᱯᱟᱨᱢᱟᱱᱮᱱᱴ ᱜᱚᱵᱷᱚᱨᱱᱢᱮᱱᱴ ᱮᱢ ᱠᱮᱫ ᱠᱚᱣᱟ, ᱵᱟᱰᱟᱭᱟᱢ? ᱛᱤᱱᱟᱹᱜ ᱵᱮᱥᱟᱭ᱾ ᱟᱨ ᱟᱞᱮᱭᱟᱜ ᱜᱚᱵᱷᱚᱨᱱᱢᱮᱱᱴ ᱢᱟ ᱞᱟᱹᱭ ᱢᱮ᱾ ᱦᱮᱸ, ᱱᱤᱛᱚᱜ ᱪᱮᱫ ᱦᱚᱸ ᱵᱟᱭ ᱞᱟᱹᱭᱟᱭ᱾ ᱪᱩᱯ᱾ ᱪᱷᱟᱲ, ᱚᱱᱟ ᱠᱚ ᱯᱟᱨᱴᱤ ᱯᱚᱞᱤᱴᱤᱠᱥ ᱠᱟᱛᱷᱟ ᱱᱚᱰᱮ ᱵᱟᱝ ᱦᱩᱭᱩᱜᱼᱟ᱾ ᱱᱚᱣᱟ ᱠᱷᱟᱹᱞᱤ ᱥᱚᱨᱮᱱ ᱵᱮᱥᱨᱟ ᱮᱱᱴᱟᱨᱴᱮᱱᱢᱮᱱᱴ, ᱠᱷᱟᱹᱞᱤ ᱟᱹᱞᱤᱧᱟᱜ ᱧᱩᱛᱩᱢ ᱛᱮᱜᱮ ᱦᱩᱭᱩᱜᱼᱟ᱾ ᱮᱱᱴᱟᱨᱴᱮᱱᱢᱮᱱᱴ, ᱦᱳᱭ᱾ ᱮᱱᱴᱟᱨᱴᱮᱱᱢᱮᱱᱴ ᱛᱟᱞᱟ ᱛᱟᱞᱟ ᱨᱮ ᱠᱟᱹᱴᱤᱡ ᱪᱩᱞᱩᱝ ᱢᱚᱢᱛᱟ ᱫᱤᱫᱤ ᱵᱚᱞᱚ ᱞᱮᱠᱷᱟᱱ ᱪᱮᱫ ᱠᱷᱟᱨᱟᱯᱚᱜᱼᱟ? ᱚᱱᱠᱟ ᱦᱚᱸ ᱯᱩᱨᱟᱹ ᱳᱭᱮᱥᱴ ᱵᱮᱝᱜᱚᱞ ᱩᱱᱤ ᱜᱮ ᱨᱳᱥᱴ ᱜᱮᱭᱟ ᱠᱚ᱾ ᱮᱱᱴᱟᱨᱴᱮᱱᱢᱮᱱᱴ, ᱮᱱᱴᱟᱨᱴᱮᱱᱢᱮᱱᱴ ᱠᱟᱱᱟ᱾ ᱫᱩᱨᱜᱟ ᱯᱩᱡᱟ ᱨᱮ ᱢᱤᱫᱴᱤᱡ ᱧᱮᱞ ᱠᱮᱫ ᱛᱤᱧ, ᱱᱩᱭ ᱫᱮᱠᱷᱟ ᱟᱫᱤᱧᱟᱭ, ᱞᱮ, "এ পুজোতে তুমি বাড়িতে থাকবে না, ᱦᱮᱞᱟ, তুমি একটু 2000 টাকা নেবে, ᱦᱮᱞᱟ, ও একটু কেটলি কিনবে, একটু চায় পাতি কিনবে, একটু চিনি নেবে, একটু স্টল বসিয়ে, ᱦᱮᱞᱟ, ওখানে বাড়ির সামনেই চাটা খুলবে, দেখবে তোমার ব্যাপারটা অনেক ভালো হবে।" ᱢᱟᱱᱮ ᱛᱟᱨᱯᱚᱨᱮ ᱚᱱᱟ ᱵᱤᱡᱽᱱᱮᱥᱴᱟ ᱵᱮᱥ ᱦᱩᱭ ᱯᱚᱨᱮ ᱟᱨᱚ ᱠᱤᱪᱷᱩ ᱫᱤᱱ ᱯᱚᱨᱮ ᱟᱵᱟᱨ ᱜᱷᱩᱜᱽᱱᱤ ᱠᱤᱨᱤᱧ ᱟᱯᱮ, ᱢᱚᱴᱚᱨ ᱠᱤᱨᱤᱧ ᱠᱟᱛᱮ ᱜᱷᱩᱜᱽᱱᱤ ᱫᱚᱠᱟᱱ ᱮᱢᱟ ᱯᱮ᱾ ᱚᱱᱟ ᱵᱷᱤᱰᱤᱭᱳ ᱛᱤᱱᱟᱹᱜ ᱡᱮ ᱵᱷᱟᱭᱨᱟᱞ ᱞᱮᱱᱟ, ᱟᱠᱚ ᱜᱮ ᱵᱟᱰᱟᱭᱟᱠᱚ᱾ ᱦᱳᱭ᱾ ᱚᱱᱟ ᱟᱞᱮ ᱡᱮ ᱢᱤᱫᱴᱤᱡ ᱚᱠᱚᱭ ᱥᱤ ᱮᱢ ᱢᱮᱱᱟᱭᱟ, ᱩᱱᱤ ᱢᱤᱫᱴᱤᱡ, ᱢᱟᱱᱮ ᱩᱲᱤᱭᱟ ᱨᱚᱲ ᱢᱟ ᱵᱟᱭ ᱵᱟᱰᱟᱭᱟ, ᱢᱤᱫᱴᱤᱡ ᱡᱤᱱᱤᱥ ᱞᱟᱹᱭ ᱜᱮᱭᱟᱭ, "ଆପଣମାନେ ଖୁସି ତ?" ᱵᱟᱥ ᱱᱤᱱᱟᱹᱜ ᱜᱮ ᱰᱟᱭᱞᱚᱜ᱾ ᱢᱟᱱᱮ? ᱢᱟᱱᱮ आप लोग खुश हैं तो? ᱳᱦᱳ, ᱠᱩᱪᱤ ᱛᱚ᱾ ᱢᱟᱱᱮ ଆପଣମାନେ ଖୁସି ତ? ᱵᱟᱥ ᱱᱚᱣᱟ ᱦᱚᱸ ᱟᱹᱰᱤ ᱪᱚᱨᱚᱠ ᱜᱮ ᱞᱟᱹᱭ ᱜᱮᱭᱟᱭ᱾ ᱟᱪᱪᱷᱟ, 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 ᱟᱪᱪᱷᱟ᱾ ᱟᱪᱪᱷᱟ᱾ ᱛᱚ ᱱᱤᱛᱚᱜ ᱤᱧᱟᱹᱜ ᱩᱵ ᱢᱟ ᱞᱚᱦᱚᱫ ᱜᱮᱭᱟ, ᱱᱤᱛᱚᱜ ᱱᱚᱣᱟ ᱠᱟᱹᱴᱤᱡ ᱨᱚᱦᱚᱲ ᱞᱮᱠᱷᱟᱱ ᱛᱟᱨᱯᱚᱨᱮ ᱫᱮᱠᱷᱤ ᱢᱟᱥᱟᱡᱽ ᱵᱟᱝ ᱢᱮᱛᱟᱭ᱾ ᱞᱚᱦᱚᱫ ᱜᱮᱭᱟ, ᱤᱧᱟᱹᱜ ᱞᱚᱦᱚᱫ ᱦᱩᱭᱩᱜ ᱜᱮᱭᱟ᱾ ᱚᱦᱚ᱾ ᱢᱟᱱᱮ ᱦᱟᱱᱮ ᱦᱮ, ᱵᱮᱰ ᱚᱫᱟ ᱠᱮᱢ ᱛᱩ, ᱛᱩ, ᱛᱩ᱾ ᱟᱫᱚ ᱚᱱᱟ ᱜᱮᱛᱚ ᱨᱳᱢᱟᱱᱴᱤᱠ ᱱᱚᱝᱠᱟ ᱴᱟᱭᱤᱯ ᱜᱮᱭᱟ ᱠᱚ᱾ ᱟᱨ ᱤᱧ ᱧᱮᱞ ᱟᱠᱟᱫ ᱯᱷᱤᱞᱢ ᱨᱮ ᱱᱚᱝᱠᱟ ᱩᱵ ᱪᱟᱞᱟ ᱠᱟᱛᱮ ᱡᱟᱶᱟᱭ᱾ ᱛᱚ ᱵᱮᱰ ᱟᱞᱚᱢ ᱚᱫᱟᱭᱟ, ᱤᱧ ᱚᱫᱟᱧ ᱢᱮ᱾ ᱟᱪᱪᱷᱟ, ᱟᱢ ᱚᱫᱟᱭᱟᱢ ᱠᱟᱹᱱᱟᱹᱧ᱾ ᱟᱵᱮ᱾ ᱦᱚᱲ ᱠᱚ ᱵᱷᱟᱵᱤᱭᱟ ᱠᱚ ᱤᱧ ᱡᱚᱨᱭᱟ ᱟᱠᱟᱧ᱾ ᱧᱮᱞ ᱛᱟᱵᱚᱱ ᱯᱮ, ᱱᱚᱰᱮ ᱵᱮᱰ ᱨᱮ ᱩᱱᱤ ᱯᱩᱛᱩ ᱠᱟᱭ᱾ ᱩᱱᱤᱭᱟᱜ ᱠᱟᱛᱷᱟ ᱵᱟᱫ ᱠᱟᱜ ᱯᱮ, ᱩᱱᱤ ᱱᱤᱛᱚᱜ ᱵᱷᱮᱡᱟᱭ ᱠᱟᱱᱟ ᱛᱩᱯᱩ ᱞᱟᱹᱜᱤᱫ, ᱟᱨ ᱛᱟᱨᱯᱚᱨ ᱛᱩᱯᱩ ᱵᱟᱲᱟ ᱠᱟᱛᱮ ᱡᱚᱢ ᱦᱩᱭᱩᱜᱼᱟ᱾ ᱤᱧ ᱫᱚ ᱨᱮᱸᱜᱮᱡ ᱠᱤᱫᱤᱧᱟ, ᱞᱚᱜᱚᱱ ᱪᱟᱞᱟᱜ ᱢᱮ ᱫᱩ᱾ ᱟᱵᱟᱨ ᱦᱤᱡᱩᱜ ᱠᱟᱱᱟᱞᱤᱧ ᱱᱟᱜ᱾ ᱛᱚ ᱡᱚᱢ ᱵᱟᱲᱟ ᱠᱟᱛᱮ ᱵᱟᱱᱟ ᱦᱚᱲ ᱜᱮ ᱱᱤᱛᱚᱜ ᱫᱩᱲᱩᱵ ᱦᱩᱭᱱᱟᱞᱤᱧ ᱞᱮᱯᱴᱚᱯ ᱥᱟᱵ ᱠᱟᱛᱮ᱾ ᱱᱤᱛᱚᱜ ᱱᱚᱰᱮ ᱢᱩᱵᱷᱤ ᱧᱮᱞᱟᱞᱤᱧ ᱱᱟᱦᱟᱜ᱾ ᱟᱨ ᱩᱵ ᱦᱚᱸ ᱨᱚᱦᱚᱲ ᱫᱚ ᱨᱚᱦᱚᱲ ᱤᱫᱤ ᱠᱟᱱᱟ, ᱠᱟᱹᱴᱤᱡ ᱪᱩᱞᱩᱝ ᱨᱚᱦᱚᱲ ᱵᱟᱹᱠᱤ ᱜᱮᱭᱟ᱾ ᱢᱮᱛᱟ ᱠᱮᱫᱮᱭᱟᱹᱧ ᱠᱟᱹᱴᱤᱡ ᱪᱩᱞᱩᱝ ᱞᱟᱜᱟᱭᱤᱧ ᱢᱮ ᱢᱟᱥᱟᱡᱽ, ᱟᱫᱚ ᱞᱟᱹᱭ ᱠᱮᱫᱟ ᱯᱩᱨᱟᱹ ᱨᱚᱦᱚᱲ ᱞᱮᱜᱮ ᱛᱟᱨᱯᱚᱨ᱾ ᱱᱤᱛᱚᱜ ᱫᱚ ᱢᱟᱱᱮ ᱵᱟᱭ ᱠᱚᱨᱟᱭ ᱜᱮᱭᱟᱭ, ᱵᱩᱡᱷᱟᱹᱣ ᱢᱮ, ᱢᱟᱱᱮ ᱵᱟᱭ ᱠᱚᱨᱟᱭ ᱜᱮᱭᱟᱭ᱾ ᱛᱚ ᱪᱷᱟᱲᱚ, ᱤᱧ ᱟᱨ ᱵᱟᱝ ᱞᱟᱹᱭᱟᱹᱧ, ᱫᱮᱠᱷᱤ ᱩᱱᱤ ᱛᱟᱨ ᱠᱚᱨᱟᱭ ᱜᱮᱭᱟᱭ ᱥᱮ ᱵᱟᱝᱟ, ᱟᱡᱟᱜ ᱵᱮᱯᱟᱨ ᱠᱟᱱᱟ᱾ ᱟᱨ ᱛᱮᱦᱮᱧᱟᱜ ᱵᱷᱤᱰᱤᱭᱳ ᱱᱚᱝᱠᱟ ᱜᱮ ᱛᱟᱦᱮᱸ ᱞᱮᱱᱟ᱾ ᱛᱮᱦᱮᱧ ᱢᱟ ᱱᱤᱛᱚᱜ ᱡᱚᱢ ᱵᱟᱲᱟ ᱠᱟᱛᱮ ᱱᱤᱛᱚᱜ ᱢᱩᱵᱷᱤ ᱠᱚ ᱧᱮᱞᱟᱞᱤᱧ᱾ ᱛᱮᱦᱮᱧ ᱛᱟᱨ ᱵᱷᱟᱹᱵᱤ ᱠᱟᱞᱤᱧ ᱵᱟᱹᱞᱤᱧ ᱡᱟᱹᱯᱤᱫᱟᱞᱤᱧ ᱦᱟᱸᱜ, ᱠᱟᱨᱚᱱ ᱰᱮᱞᱤ ᱰᱮᱞᱤ ᱡᱚᱢ ᱯᱚᱨᱮ ᱡᱟᱹᱯᱤᱫ, ᱨᱮᱥᱴ, ᱢᱟᱱᱮ ᱵᱮᱰ ᱨᱮ ᱜᱤᱛᱤᱡ, ᱛᱚ ᱯᱩᱨᱟᱹ ᱢᱟᱱᱮ ᱦᱚᱲᱢᱚ ᱤᱫᱤᱜ ᱠᱟᱱᱟ᱾ ᱚᱱᱟ ᱠᱷᱟᱹᱛᱤᱨ ᱛᱮ ᱵᱷᱟᱹᱵᱤ ᱠᱟᱞᱤᱧ ᱵᱟᱝᱟ ᱞᱟᱸᱫᱟᱭᱟ᱾ ᱢᱟᱱᱮ ᱤᱧ ᱡᱚᱠᱷᱚᱱ ᱠᱷᱚᱱ ᱢᱤᱫᱴᱟᱝ ᱥᱤᱫᱽᱫᱷᱟᱱᱛᱚ ᱦᱟᱛᱟᱣ ᱜᱮ ᱡᱮ ᱱᱚᱝᱠᱟ ᱠᱚᱨᱟᱭ, ᱢᱳᱴᱤᱵᱷᱮᱥᱚᱱ ᱴᱟ ᱯᱩᱨᱟᱹ ᱨᱟᱹᱯᱩᱫ ᱜᱮ ᱛᱤᱧᱟ᱾ ᱛᱮᱦᱮᱧ ᱠᱷᱚᱱ ᱫᱚ ᱠᱷᱟᱹᱞᱤ ᱛᱮᱦᱮᱧ ᱫᱤᱱ ᱛᱮ, ᱟᱨ ᱵᱟᱠᱷᱟᱱ ᱫᱚ ᱰᱮᱞᱤ ᱜᱮ ᱡᱚᱢ ᱯᱚᱨᱮ᱾ ᱛᱚ ᱪᱚᱞᱚ, ᱟᱯᱮ ᱦᱚᱸ ᱱᱚᱝᱠᱟ ᱜᱮ ᱡᱚᱢ ᱵᱟᱲᱟ ᱠᱟᱛᱮ ᱟᱞᱚᱯᱮ ᱡᱟᱹᱯᱤᱫᱟ, ᱟᱨ ᱤᱧ ᱞᱮᱠᱟ ᱟᱞᱚᱯᱮ ᱵᱷᱩᱞᱟ ᱟᱨᱠᱤ᱾ ᱡᱚᱢ ᱵᱟᱲᱟ ᱠᱟᱛᱮ ᱠᱟᱹᱴᱤᱡ ᱪᱩᱞᱩᱝ ᱫᱩᱲᱩᱵ ᱡᱤᱨᱟᱹᱜ ᱯᱮ, ᱟᱨ ᱛᱤᱠᱤᱱ ᱵᱮᱲᱟ ᱟᱞᱚᱯᱮ ᱡᱟᱹᱯᱤᱫᱟ᱾ ᱛᱤᱠᱤᱱ ᱵᱮᱲᱟ ᱡᱟᱹᱯᱤᱫ ᱱᱟᱠᱤ ᱵᱮᱥ ᱵᱟᱝᱟ ᱞᱟᱹᱭ ᱜᱮᱭᱟ ᱠᱚ, ᱠᱤᱱᱛᱩ ᱪᱤᱠᱟᱹᱭᱟᱞᱮ, ᱡᱚᱢ ᱞᱮᱠᱷᱟᱱ ᱜᱮ ᱛᱚ ᱡᱟᱹᱯᱤᱫ ᱦᱤᱡᱩᱜ ᱜᱮᱭᱟ᱾ ᱛᱚ ᱪᱷᱟᱲᱚ ᱟᱨ ᱪᱮᱫ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱛᱚ ᱡᱷᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱜᱟᱯᱟ ᱱᱟᱣᱟ ᱢᱤᱫᱴᱟᱝ ᱵᱷᱤᱰᱤᱭᱳ ᱛᱮ᱾ ᱪᱚᱞᱚ ᱴᱟᱴᱟ, ᱵᱟᱭ ᱵᱟᱭ ᱠᱚᱨᱮ ᱫᱚ, ᱴᱟᱴᱟ᱾ ᱢᱟ ᱛᱚᱵᱮ ᱟᱥᱟ ᱤᱧ ᱦᱟᱸᱜ ᱵᱷᱤᱰᱤᱭᱳ ᱠᱩᱥᱤ ᱠᱟᱜᱼᱟ ᱯᱮ᱾ ᱦᱩᱰᱤᱧ ᱥᱟ ᱵᱞᱚᱜ, ᱪᱮᱫ ᱦᱚᱸ ᱵᱟᱝᱟ, ᱰᱮᱞᱤ ᱞᱟᱭᱤᱯᱷ ᱛᱟᱦᱮᱱ ᱠᱟᱱ ᱛᱟᱹᱞᱤᱧᱟ᱾ ᱟᱨ ᱠᱤᱪᱷᱩ ᱫᱤᱱ ᱯᱚᱨᱮ ᱟᱥᱟᱭᱮᱫ ᱞᱤᱧ ᱦᱟᱸᱜ ᱵᱮᱥ ᱵᱮᱥ ᱵᱷᱤᱰᱤᱭᱳ ᱟᱹᱜᱩ ᱫᱟᱲᱮᱭᱟᱜᱼᱟ ᱞᱤᱧ᱾ ᱪᱮᱥᱴᱟ ᱢᱟ ᱚᱱᱟᱜᱮ ᱯᱞᱟᱱ ᱢᱮᱱᱟᱜ ᱛᱟᱹᱞᱤᱧᱟ, ᱡᱮ ᱟᱯᱮ ᱠᱚ ᱨᱟᱹᱥᱠᱟᱹ ᱦᱚᱪᱚ ᱞᱟᱹᱜᱤᱫ᱾ ᱟᱪᱪᱷᱟ᱾ ᱢᱟ ᱛᱚᱵᱮ ᱡᱚᱦᱟᱨ᱾ ᱡᱚᱦᱟᱨ, ᱴᱟᱴᱟ, ᱵᱟᱭ ᱵᱟᱭ᱾ ᱢᱤᱫ ᱯᱟᱥᱴᱟ ᱠᱷᱚᱱ ᱫᱚ ᱥᱟᱹᱜᱩᱱ ᱧᱤᱫᱟᱹ, ᱦᱳᱭ᱾ ᱥᱟᱹᱜᱩᱱ ᱛᱤᱠᱤᱱ, ᱱᱤᱛᱚᱜ ᱢᱟ ᱛᱤᱠᱤᱱ᱾ ᱵᱟᱝᱟ, ᱱᱩᱭ ᱡᱟᱹᱯᱤᱫ ᱞᱟᱹᱜᱤᱫ ᱱᱤᱛᱚᱜ᱾ ᱵᱟᱝᱟ, ᱵᱟᱝᱟ, ᱱᱤᱛᱚᱜ ᱫᱚ ᱵᱟᱝ᱾ ᱴᱟᱴᱟ᱾ ᱤᱧ ᱢᱮᱛᱟ ᱞᱮᱫ ᱯᱮᱭᱟᱹᱧ ᱥᱮ, ᱩᱱᱤ ᱟᱯᱮ ᱥᱟᱞᱟᱜ ᱨᱚᱯᱚᱲ ᱯᱚᱨᱮ ᱡᱟᱹᱯᱤᱫ ᱪᱷᱩᱴᱟᱹᱜᱼᱟᱭ᱾ ᱫᱮᱠᱷᱟᱣ ᱟᱯᱮ ᱠᱟᱹᱱᱟᱹᱧ᱾ ᱦᱟᱹᱱᱤ ᱧᱮᱞ ᱯᱮ ᱡᱟᱹᱯᱤᱫ ᱟᱠᱟᱫ᱾ ᱟᱨ ᱱᱩᱭ ᱱᱟᱠᱤ ᱜᱮᱭᱟᱱ ᱮᱢᱮᱫ ᱛᱮ᱾ ᱧᱮᱞ ᱠᱮᱫᱮᱭᱟ ᱯᱮ ᱛᱚ, ᱱᱩᱭ ᱱᱟᱠᱤ ᱜᱮᱭᱟᱱ ᱮᱢᱚᱜ ᱠᱟᱱ ᱛᱟᱦᱮᱱᱮ᱾ ᱡᱮᱦᱮᱛᱩ ᱵᱷᱤᱰᱤᱭᱳ ᱢᱩᱪᱟᱹᱫ ᱠᱮᱜᱼᱟ᱾ ᱟᱨ ᱱᱩᱭ ᱱᱟᱠᱤ ᱞᱟᱹᱭᱮᱜᱼᱟ, "ᱵᱟᱝ, ᱵᱟᱝ, ᱤᱧ ᱫᱚ ᱡᱟᱹᱯᱤᱫ ᱵᱚᱱᱫ ᱟᱠᱟᱫ ᱟᱹᱧ᱾" ᱧᱮᱞ ᱯᱮ, ᱧᱮᱞ ᱯᱮ᱾ ᱟᱫᱚ ᱱᱤᱛᱚᱜ ᱪᱮᱫ ᱦᱚᱸ ᱵᱟᱭ ᱞᱟᱹᱭᱟ, ᱯᱩᱨᱟᱹ ᱡᱟᱹᱯᱤᱫ ᱢᱮᱫ ᱠᱚ ᱟᱨᱟᱜ ᱪᱟᱵᱟᱭᱮᱱ ᱛᱟᱭᱟ ᱨᱮ ᱵᱟᱵᱟ᱾ ᱦᱟᱴ᱾ ᱡᱟᱹᱯᱤᱫ, ᱡᱟᱹᱯᱤᱫ, ᱡᱟᱹᱯᱤᱫ᱾ ᱛᱤᱱᱟᱹᱜ ᱮᱱᱟ ᱪᱮᱫ ᱮᱲᱮ ᱠᱟᱛᱷᱟ ᱞᱟᱹᱭᱟ ᱢᱟᱥᱮ? ᱦᱮᱸ? ᱮᱲᱮ ᱠᱟᱛᱷᱟ ᱫᱚ ᱵᱟᱝ᱾ ᱡᱟᱹᱯᱤᱫ, ᱠᱟᱹᱴᱤᱡ ᱡᱟᱹᱯᱤᱫ᱾ ᱵᱷᱚᱜᱚᱵᱟᱱ, ᱱᱚᱝᱠᱟ ᱮᱲᱮ ᱠᱟᱛᱷᱟ ᱫᱚ ᱵᱟᱠᱚ ᱞᱟᱹᱭᱟ ᱠᱟᱱᱟ᱾ ᱡᱟᱹᱯᱤᱫ ᱢᱮ, ᱡᱟᱹᱯᱤᱫ ᱢᱮ᱾ ᱢᱟ ᱛᱚᱵᱮ ᱡᱷᱚᱛᱚ ᱦᱚᱲ ᱥᱟᱹᱜᱩᱱ ᱧᱤᱫᱟᱹ᱾ ᱫᱤ ᱢᱮᱛᱟᱭ ᱯᱮ ᱡᱷᱚᱛᱚ ᱥᱟᱹᱜᱩᱱ ᱧᱤᱫᱟᱹ᱾ ᱛᱮᱦᱮᱧ ᱞᱟᱹᱜᱤᱫ ᱫᱚ ᱱᱩᱭ ᱫᱚ ᱟᱫᱚ ᱵᱟᱭ ᱫᱟᱲᱮᱭᱟᱜᱼᱟ᱾ ᱦᱮᱸ, ᱤᱧ ᱦᱚᱸ ᱫᱩ, ᱡᱷᱚᱛᱚ ᱯᱟᱦᱴᱟ ᱠᱷᱚᱱ ᱤᱧ ᱦᱚᱸ ᱥᱟᱹᱜᱩᱱ ᱧᱤᱫᱟᱹ᱾ ᱦᱮᱸ, ᱡᱟᱹᱯᱤᱫ ᱢᱮ, ᱡᱟᱹᱯᱤᱫ ᱢᱮ, ᱡᱟᱹᱯᱤᱫ ᱢᱮ᱾